ᱚᱱᱟ ᱪᱤᱠᱟᱹ ᱵᱟᱯᱮ ᱪᱷᱟᱰᱟᱣ ᱞᱮᱫᱟ ᱚᱱᱟ ᱠᱟᱜᱚᱡᱽ? ᱚᱱᱟ ᱠᱟᱜᱚᱡᱽ, ᱠᱟᱜᱚᱡᱽ ᱜᱮ ᱵᱟᱨ ᱫᱷᱟᱣ ᱤᱧ ᱜᱮᱨ ᱩᱛᱟᱹᱨ ᱠᱮᱫᱟ᱾ ᱤᱧ ᱟᱲᱟᱜ ᱜᱤᱰᱤ ᱠᱟᱜ ᱛᱟᱦᱮᱱᱟ᱾ ᱜᱤᱰᱤ ᱠᱟᱜ ᱛᱟᱞᱟᱝ ᱚᱱᱟ ᱤᱭᱟᱹ᱾ ᱚᱱᱟ ᱜᱮ ᱢᱟᱨ ᱜᱮᱨ᱾ ᱢᱟ, ᱛᱤᱱᱟᱹᱜ ᱵᱷᱟᱜᱽ ᱪᱟᱞᱟᱜ ᱠᱟᱱᱟ, ᱟᱯᱮ ᱵᱷᱟᱜᱽ ᱦᱟᱛᱟᱣ ᱨᱮᱭᱟᱜ ᱠᱩᱨᱩᱢᱩᱴᱩ ᱞᱟᱜᱟᱣ ᱯᱮ᱾ ᱱᱚᱣᱟ ᱢᱟᱫᱷᱭᱚᱢᱛᱟ ᱨᱮᱭᱟᱜ ᱥᱚᱢᱚᱭ ᱵᱚᱱ ᱛᱮᱦᱮᱧ ᱵᱚᱱ ᱵᱩᱡᱷᱟᱹᱣ ᱞᱮᱠᱷᱟᱱ, ᱱᱚᱣᱟ ᱠᱟᱱ ᱜᱮᱭᱟ ᱛᱮᱦᱮᱧ ᱟᱵᱚᱣᱟᱜ ᱡᱷᱟᱲᱠᱷᱚᱸᱰ ᱨᱮᱱᱟᱜ ᱢᱟᱫᱷᱭᱚᱢᱛᱟ ᱥᱚᱢᱚᱭ ᱟᱨ ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱨᱠᱟᱨ ᱨᱮᱭᱟᱜ ᱰᱟᱦᱟᱨ ᱠᱟᱱᱟ ᱱᱚᱣᱟ ᱠᱚ ᱡᱤᱱᱤᱥ ᱫᱚ᱾ ᱡᱟᱜᱮ ᱞᱮ ᱧᱮᱞ ᱦᱚᱪᱚᱭᱮᱫ ᱯᱮ, ᱱᱚᱣᱟ ᱫᱚ ᱟᱯᱮᱭᱟᱜ ᱠᱩᱨᱩᱢᱩᱴᱩ ᱠᱟᱱᱟ᱾ ᱞᱟᱦᱟ ᱦᱚᱲ ᱫᱚ ᱱᱚᱠᱨᱤ ᱠᱚ ᱧᱟᱢ ᱠᱮᱫᱟ, ᱢᱮᱱᱠᱷᱟᱱ ᱛᱟᱭᱚᱢ ᱦᱚᱲ ᱪᱤᱠᱟᱹ ᱛᱮᱯᱮ ᱪᱟᱞᱟᱜᱼᱟ, ᱚᱱᱟ ᱥᱤᱫᱷᱟᱱᱛ ᱟᱞᱮ ᱞᱮ ᱵᱟᱰᱟᱭ ᱦᱚᱪᱚᱭᱮᱫ ᱯᱮᱭᱟ ᱟᱨ ᱟᱯᱮ ᱛᱟᱞᱟᱨᱮ ᱱᱚᱣᱟ ᱞᱮ ᱡᱤᱢᱟᱹ ᱪᱩᱠᱟᱹᱣ ᱟᱠᱟᱫ ᱯᱮᱭᱟ᱾ ᱠᱟᱜᱚᱡᱽ, ᱤᱧ ᱫᱚ ᱠᱟᱜᱚᱡᱽ ᱚᱱᱟᱧ ᱜᱮᱨ, ᱤᱧ ᱫᱚ ᱚᱠᱟ ᱥᱯᱚᱴ ᱵᱚᱱ ᱧᱮᱞᱮᱫ ᱠᱟᱱ ᱩᱥᱩᱞ ᱫᱚᱱ ᱟᱨ ᱛᱟᱞᱟ ᱴᱟᱺᱰᱤ ᱨᱮ ᱚᱠᱟ ᱫᱚᱠᱚ ᱢᱮᱛᱟᱜ ᱠᱟᱱ ᱪᱟᱛᱚᱢ ᱫᱟᱹᱲ᱾ ᱱᱚᱣᱟ ᱵᱟᱫ ᱵᱚᱱ ᱧᱮᱞᱟ ᱡᱩᱣᱟᱹᱱ ᱠᱩᱲᱤ ᱠᱚᱣᱟᱜ 100 ᱢᱤᱴᱟᱨ ᱨᱮᱥ, ᱚᱠᱟ ᱫᱚ ᱯᱩᱨᱩᱵ ᱱᱟᱠᱷᱟ ᱠᱷᱚᱱ ᱯᱚᱪᱷᱤᱢ ᱱᱟᱠᱷᱟ ᱠᱚ ᱫᱟᱹᱲ ᱟᱹᱜᱩᱭᱟ ᱢᱤᱫ ᱫᱚᱢ ᱜᱮ ᱥᱤᱫᱷᱟᱹ᱾ ᱟᱨ ᱡᱮᱭᱥᱮ ᱜᱮᱞᱮ ᱦᱚᱦᱚᱭ ᱛᱮᱭᱥᱮ ᱜᱮ ᱵᱚᱞᱚᱜ ᱯᱮ, ᱛᱚᱵᱮ ᱮᱱ ᱛᱮᱜᱮ ᱟᱞᱮᱭᱟᱜ ᱥᱯᱚᱴ ᱪᱟᱵᱟᱜᱼᱟ, ᱟᱨ ᱵᱟᱝᱠᱷᱟᱱ ᱫᱚ ᱵᱟᱝ ᱪᱟᱵᱟᱜ ᱛᱟᱞᱮᱭᱟ᱾ ᱟᱫᱚ ᱯᱮ ᱢᱮᱱᱟ ᱱᱚᱣᱟ ᱥᱯᱚᱴ ᱵᱟᱝ ᱪᱟᱵᱟ ᱞᱮᱱᱟ᱾ ᱧᱮᱧᱮᱞ ᱵᱚᱭᱦᱟ ᱠᱚᱴᱷᱮᱱ ᱱᱤᱭᱟᱹ ᱜᱮ ᱱᱮᱦᱚᱨ, ᱪᱮᱫ ᱞᱮᱠᱟ ᱞᱮ ᱦᱚᱦᱚᱭᱟ ᱚᱱᱠᱟ ᱜᱮ ᱵᱚᱞᱚᱜ ᱯᱮ, ᱛᱚᱵᱮ ᱮᱱ ᱛᱮᱜᱮ ᱥᱯᱚᱴ ᱨᱮᱭᱟᱜ ᱟᱞᱮ ᱦᱚᱸ ᱥᱩᱵᱤᱫᱷᱟ ᱞᱮ ᱟᱹᱭᱠᱟᱹᱣᱟ ᱟᱨ ᱧᱮᱧᱮᱞ ᱵᱚᱭᱦᱟ ᱠᱚ ᱢᱚᱡᱽ ᱠᱚ ᱵᱩᱡᱷᱟᱹᱣᱟ, ᱟᱨ ᱵᱟᱝᱠᱷᱟᱱ ᱥᱯᱚᱴ ᱫᱚ ᱵᱟᱝ ᱪᱟᱵᱟᱜᱼᱟ᱾ ᱟᱨ ᱡᱟᱦᱟᱸᱭ ᱠᱚ ᱵᱮᱪ ᱵᱟᱯᱮ ᱯᱟᱲᱟᱣ ᱠᱟᱱᱟ, ᱟᱯᱮ ᱥᱴᱮᱡ ᱨᱮ ᱦᱮᱡ ᱠᱟᱛᱮ ᱵᱮᱪ ᱦᱟᱛᱟᱣ ᱯᱮ᱾ ᱟᱨ ᱟᱹᱰᱤ ᱛᱟᱜᱲᱟ ᱱᱚᱣᱟ ᱟᱹᱫᱤᱵᱟᱹᱥᱤ ᱭᱩᱣᱟ ᱥᱯᱳᱨᱴᱤᱝ ᱠᱞᱟᱵᱽ ᱱᱚᱣᱟ ᱜᱷᱟᱜᱚᱨ ᱡᱟᱹᱱᱤ ᱨᱮᱭᱟᱜ ᱢᱤᱫᱴᱮᱡ ᱮᱛᱤᱦᱟᱥᱤᱠ ᱢᱚᱭᱫᱟᱱ ᱨᱮ, ᱟᱨ ᱚᱠᱟ ᱫᱚ ᱢᱮᱱ ᱠᱮᱭᱟ ᱱᱚᱣᱟ ᱥᱯᱳᱨᱴ ᱯᱨᱚᱛᱤᱭᱳᱜᱤᱛᱟ, ᱢᱮᱱᱠᱷᱟᱱ ᱭᱟ ᱟᱵᱚ ᱥᱟᱱᱛᱟᱲ ᱯᱟᱨᱜᱟᱱᱟ ᱟᱱᱫᱟᱨ ᱨᱮ ᱢᱮᱱᱠᱷᱟᱱ ᱢᱮᱱ ᱠᱮᱭᱟᱢ ᱚᱠᱟ ᱡᱟᱭᱜᱟ ᱨᱮᱦᱚᱸ ᱱᱚᱝᱠᱟᱱᱟᱜ ᱥᱯᱳᱨᱴ ᱵᱟᱝ ᱦᱩᱭᱩᱜ ᱠᱟᱱᱟ ᱱᱩᱱᱟᱹᱜ ᱜᱟᱱ᱾ ᱢᱮᱱᱠᱷᱟᱱ ᱯᱨᱚᱛᱮᱠ ᱥᱟᱞ ᱱᱚᱣᱟ ᱢᱚᱭᱫᱟᱱ ᱨᱮ ᱱᱚᱝᱠᱟᱱ ᱥᱯᱳᱨᱴ ᱵᱚᱱ ᱧᱮᱞ ᱮᱫᱟ᱾ ᱟᱨ ᱱᱤᱛ ᱦᱟᱹᱵᱤᱡ ᱱᱚᱰᱮ ᱵᱟᱨᱭᱟ ᱥᱯᱳᱨᱴ ᱨᱟᱱᱤᱝ ᱪᱟᱞᱟᱜ ᱠᱟᱱᱟ᱾ ᱱᱚᱰᱮ ᱚᱪᱤ ᱪᱷᱟᱞᱟᱝ ᱢᱤᱫᱴᱮᱡ ᱪᱟᱞᱟᱜ ᱠᱟᱱᱟ, ᱚᱠᱟ ᱫᱚ ᱢᱚᱭᱫᱟᱱ ᱨᱮᱭᱟᱜ ᱚᱠᱟ ᱩᱛᱛᱚᱨ ᱱᱟᱠᱷᱟ ᱠᱚᱱᱟ ᱥᱟᱭᱤᱰ ᱨᱮ, ᱱᱚᱣᱟ ᱫᱚ ᱚᱪᱤ ᱪᱷᱟᱞᱟᱝ, ᱚᱠᱟ ᱫᱚ ᱪᱮᱛᱟᱱ ᱛᱮ ᱫᱚᱱ, ᱚᱠᱚᱭᱴᱟᱜ ᱪᱮᱛᱟᱱ ᱮ ᱫᱚᱱ ᱫᱟᱲᱮᱭᱟᱜᱼᱟ᱾ ᱟᱨ ᱱᱚᱣᱟ ᱟᱨ ᱚᱠᱟ ᱫᱚ ᱱᱚᱰᱮ ᱵᱤᱪ ᱢᱚᱭᱫᱟᱱ ᱨᱮ ᱱᱚᱰᱮ ᱥᱟᱹᱛᱩ ᱨᱮᱥ ᱪᱟᱞᱟᱜ ᱠᱟᱱᱟ᱾ ᱱᱚᱣᱟ ᱥᱟᱹᱛᱩ ᱨᱮᱥ ᱟᱨ ᱱᱚᱣᱟ ᱥᱟᱹᱛᱩ ᱦᱮᱞᱳ᱾ ᱟᱨ ᱚᱸᱰᱮ ᱛᱷᱚᱲᱟ ᱵᱩᱞ ᱧᱚᱜ ᱠᱚᱫᱚ ᱯᱮ ᱧᱮᱞ ᱫᱷᱮᱭᱟᱱ ᱠᱚᱣᱟ, ᱮᱠᱫᱚᱢ ᱩᱱᱠᱩ ᱧᱩ ᱵᱟᱞᱟ ᱫᱚ ᱮᱠᱫᱚᱢ ᱵᱟᱝ᱾ ᱟᱨ ᱵᱟᱠᱷᱟᱡ ᱠᱚ ᱫᱚᱱ ᱵᱟᱹᱲᱤᱡᱚᱜᱼᱟ, ᱟᱹᱰᱤ ᱢᱩᱥᱠᱤᱞ ᱦᱩᱭᱩᱜᱼᱟ᱾ ᱮᱠᱫᱚᱢ ᱧᱩ ᱠᱟᱛᱮ ᱫᱚ ᱵᱟᱝ᱾ ᱦᱮᱞᱳ᱾ ᱟᱹᱰᱤ ᱱᱟᱯᱟᱭ ᱡᱚᱦᱟᱨ ᱞᱮ ᱮᱢ ᱠᱟᱣᱟᱫ ᱯᱮᱭᱟ ᱥᱟᱨ ᱥᱟᱹᱜᱩᱱ ᱫᱤᱥᱚᱢ ᱯᱮᱲᱟ ᱠᱚ᱾ ᱵᱩᱞ ᱠᱟᱛᱮ ᱫᱚ ᱵᱷᱟᱜᱽ ᱵᱟᱵᱚᱱ ᱦᱟᱛᱟᱣᱟ, ᱤᱢᱟᱱᱫᱟᱨᱤᱭᱟᱜ ᱠᱟᱛᱷᱟ ᱠᱟᱱᱟ᱾ ᱪᱮᱫᱟᱜ ᱮᱱᱛᱮ ᱱᱚᱣᱟ ᱫᱚ ᱫᱤᱥᱚᱢ ᱦᱚᱲ ᱨᱮᱭᱟᱜ ᱥᱟᱹᱦᱤ ᱱᱚᱞᱮᱡᱽ ᱥᱚᱨᱠᱟᱨᱤ ᱠᱚᱴᱟ ᱨᱮ ᱪᱟᱞᱟᱜ ᱨᱮᱭᱟᱜ ᱢᱟᱫᱽᱫᱷᱚᱢ ᱥᱚᱢᱚᱭ ᱪᱟᱞᱟᱜ ᱠᱟᱱ ᱛᱟᱵᱚᱱᱟ᱾ ᱚᱱᱟᱛᱮ ᱟᱹᱰᱤ ᱩᱛᱟᱹᱨ ᱵᱷᱩᱞ ᱫᱚ ᱵᱟᱵᱚᱱ ᱠᱟᱹᱢᱤᱭᱟ᱾ ᱟᱵᱚᱣᱟᱜ ᱱᱚᱣᱟ ᱜᱮ ᱫᱟᱢᱟᱱᱟᱜ ᱡᱤᱱᱤᱥ ᱟᱯᱮ ᱞᱮ ᱧᱟᱢ ᱦᱚᱪᱚ ᱟᱠᱟᱫ ᱯᱮᱭᱟ, ᱡᱮ ᱫᱤᱥᱚᱢ ᱯᱮᱲᱟ ᱠᱚᱫᱚ ᱟᱯᱮᱭᱟᱜ ᱥᱟᱨ ᱥᱟᱹᱜᱩᱱ ᱫᱤᱱ, ᱡᱮ ᱥᱚᱨᱠᱟᱨᱤ ᱵᱟᱦᱱᱤ ᱦᱩᱭ ᱞᱮᱱᱠᱷᱟᱱ ᱢᱤᱰᱤᱭᱟᱢ ᱨᱮ ᱨᱟᱠᱟᱵ ᱴᱷᱤᱠ ᱞᱮᱫᱟ ᱵᱮᱱ ᱯᱚᱭᱥᱟ᱾ ᱯᱚᱭᱥᱟ ᱫᱚ ᱨᱟᱠᱟᱵ ᱴᱷᱤᱠ ᱞᱮᱫᱟ ᱵᱮᱱ᱾ ᱦᱚᱠ ᱟᱨ ᱫᱟᱢᱟᱱᱟᱜ ᱠᱟᱛᱷᱟ ᱫᱚ ᱫᱤᱥᱚᱢ ᱯᱮᱲᱟ ᱟᱯᱮ ᱦᱩᱥᱟᱹ ᱨᱟᱠᱟᱵ ᱴᱷᱤᱠ ᱞᱮᱫᱟ ᱯᱚᱭᱥᱟ᱾ ᱢᱟᱨᱟᱝ ᱡᱚᱦᱟᱨ ᱠᱟᱛᱷᱟ ᱠᱟᱱᱟ ᱱᱚᱣᱟ ᱫᱚ᱾ ᱟᱨ ᱡᱟᱦᱟᱸ ᱦᱩᱭᱩᱜ ᱠᱟᱱᱟ, ᱛᱚ ᱡᱚᱛᱚ ᱦᱚᱲ ᱜᱮ ᱱᱚᱰᱮ ᱵᱷᱟᱜᱽ ᱵᱚᱱ ᱦᱟᱛᱟᱣ ᱫᱟᱲᱮᱭᱟᱜᱼᱟ᱾ ᱟᱫᱚ ᱡᱚᱛᱚ ᱞᱮᱠᱟᱱᱟᱜ ᱥᱯᱳᱨᱴ ᱢᱮᱱᱟᱜᱼᱟ, ᱡᱚᱛᱚ ᱦᱚᱲ ᱞᱮᱠᱟᱱᱟᱜ ᱟᱯᱱᱟ ᱟᱯᱱᱤ ᱠᱟᱞᱟ ᱪᱮᱫ ᱞᱮᱠᱟᱱᱟᱜ ᱟᱯᱮ ᱯᱮ ᱭᱳᱜᱽᱫᱟᱱ ᱯᱮ ᱮᱢ ᱫᱟᱲᱮᱭᱟᱜᱼᱟ, ᱚᱠᱟᱴᱟᱜ ᱥᱯᱳᱨᱴ ᱨᱮ ᱟᱯᱮ ᱩᱥᱟᱹᱨᱟ ᱵᱷᱟᱜᱽ ᱦᱟᱛᱟᱣ ᱨᱮᱭᱟᱜ ᱯᱮ ᱠᱩᱨᱩᱢᱩᱴᱩᱭᱟ᱾ ᱢᱮᱱ, ᱢᱮᱱ, ᱵᱷᱟᱜᱟᱣ ᱢᱮ, ᱢᱮᱱ, ᱢᱮᱱ, ᱢᱮᱱ᱾ ᱯᱚᱭᱥᱟ ᱢᱮ ᱱᱚᱝᱠᱟ ᱛᱚᱵᱮ ᱛᱷᱚᱨ᱾ ᱦᱮᱞᱳ᱾ ᱟᱨ ᱱᱤᱛ ᱦᱟᱹᱵᱤᱡ ᱟᱹᱰᱤ ᱛᱟᱜᱲᱟ ᱜᱮ ᱪᱟᱞᱟᱜ ᱠᱟᱱᱟ᱾ ᱟᱨ ᱠᱚᱢᱤᱴᱤ ᱨᱮᱱ ᱛᱤᱱᱟᱹᱜ ᱵᱮᱪ ᱵᱟᱯᱮ ᱦᱟᱛᱟᱣ ᱠᱟᱜ, ᱫᱟᱭᱟ ᱠᱟᱛᱮ ᱵᱮᱪ ᱯᱮ ᱦᱟᱛᱟᱣᱟ᱾ ᱟᱨ ᱪᱮᱫᱟᱜ ᱛᱮ ᱛᱮᱦᱮᱧ ᱯᱷᱟᱭᱱᱟᱞ ᱫᱤᱱ ᱠᱟᱱᱟ, ᱵᱟᱰᱟᱭ ᱜᱮᱭᱟ ᱯᱮ, ᱵᱮᱪ ᱟᱜᱟᱨ ᱵᱟᱯᱮ ᱦᱟᱛᱟᱣᱟ, ᱢᱤᱫᱴᱮᱡ ᱟᱯᱮ ᱠᱚᱢᱤᱴᱤ ᱨᱩᱯ ᱨᱮ ᱵᱟᱯᱮ ᱞᱮᱠᱷᱟ ᱛᱮᱦᱮᱧᱟᱜ ᱫᱤᱱ ᱨᱮ, ᱟᱫᱚ